ᱟᱠᱟᱥᱵᱟᱬᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ᱾ ᱥᱮᱨᱮᱧ ᱨᱮᱫᱚ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱢᱳᱦᱚᱱ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱳᱦᱚᱱ ᱪᱚᱸᱫᱽᱨᱚ ᱦᱮᱢᱵᱽᱨᱚᱢ ᱟᱨ ᱛᱟᱨᱟᱪᱟᱸᱫᱽ ᱦᱮᱢᱵᱽᱨᱚᱢ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱵᱤᱫᱮᱥ ᱥᱩᱛᱨᱮᱛ ᱢᱟᱱᱚᱛᱟᱱ ᱦᱚᱨᱥᱚᱵᱚᱨᱫᱷᱚᱱ ᱥᱤᱝᱞᱟ ᱢᱮᱱ ᱟᱠᱟᱫᱟᱭ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱢᱟᱨᱠᱤᱱ ᱫᱤᱥᱚᱢ ᱜᱚᱢᱠᱮ ᱢᱟᱱᱚᱛᱟᱱ ᱡᱳ ᱵᱟᱭᱰᱮᱱ ᱢᱩᱫᱽᱨᱮ ᱵᱟᱨ ᱯᱟᱦᱴᱟᱨᱤ ᱫᱩᱯᱩᱲᱩᱵ ᱨᱮ ᱴᱚᱴᱷᱟᱨᱤ ᱩᱛᱱᱟᱹᱣ ᱥᱟᱛᱟᱢ ᱠᱚ ᱤᱫᱤ ᱠᱟᱛᱮ ᱥᱟᱭ ᱮ ᱧᱟᱢᱟ᱾ ᱵᱟᱱᱟᱨ ᱱᱮᱛᱟ ᱜᱮ ᱢᱳᱣᱞᱚᱵᱟᱫᱽ ᱢᱩᱪᱟᱹᱫ ᱠᱟᱜ ᱟᱨ ᱦᱤᱸᱥᱟᱹᱞᱤᱭᱟᱹ ᱠᱟᱹᱢᱤ ᱦᱚᱨᱟ ᱴᱮᱠᱟᱣ ᱫᱟᱨᱟᱢ ᱫᱤᱥᱟᱹ ᱡᱩᱫᱟᱹ ᱡᱩᱫᱟᱹ ᱯᱟᱱᱛᱷᱟ ᱠᱚ ᱤᱫᱤ ᱠᱟᱛᱮ ᱦᱚᱸᱠᱤᱱ ᱜᱟᱯᱟᱞᱢᱟᱨᱟᱣ ᱠᱮᱫᱼᱟ᱾ ᱵᱷᱟᱨᱚᱛ ᱢᱟᱨᱠᱤᱱ ᱡᱮᱜᱮᱛᱟᱹᱨᱤ ᱚᱝᱥᱚ ᱚᱠᱟ ᱞᱮᱠᱟ ᱠᱟᱛᱮ ᱠᱮᱴᱮᱡ ᱦᱩᱭᱩᱜᱼᱟ, ᱚᱱᱟ ᱠᱚ ᱤᱫᱤ ᱠᱟᱛᱮ ᱦᱚᱸ ᱠᱟᱛᱷᱟ ᱠᱤᱱ ᱪᱟᱯᱟᱞ ᱮᱱᱟ᱾ ᱠᱷᱚᱵᱚᱨ ᱟᱨ ᱩᱪᱷᱟᱹᱱ ᱢᱚᱱᱛᱨᱤ ᱰᱟᱠᱛᱟᱨ ᱮᱞ ᱢᱩᱨᱩᱜᱟᱱ ᱛᱮᱦᱮᱧ ᱢᱚᱫᱽᱫᱷᱚᱯᱨᱚᱫᱮᱥ ᱨᱮᱱᱟᱜ ᱨᱟᱡᱽᱡᱚᱥᱚᱵᱷᱟ ᱴᱷᱟᱶ ᱫᱤᱥᱟᱹ ᱟᱡᱟᱜ ᱵᱟᱹᱪᱷᱱᱤᱛ ᱥᱟᱠᱟᱢ ᱮ ᱮᱢ ᱠᱮᱫᱟ᱾ ᱫᱟᱨᱟᱠᱟᱱ 4 ᱚᱠᱴᱳᱵᱚᱨ ᱨᱟᱡᱽᱡᱚᱥᱚᱵᱷᱟ ᱵᱟᱪᱷᱱᱟᱣ ᱞᱟᱹᱜᱤᱫ ᱵᱟᱹᱪᱷᱱᱤᱛ ᱥᱟᱠᱟᱢ ᱮᱢ ᱨᱮᱱᱟᱜ ᱢᱩᱪᱟᱹᱫ ᱢᱟᱦᱟ ᱫᱚ ᱜᱟᱯᱟ, 22 ᱥᱮᱯᱴᱮᱢᱵᱚᱨ᱾ ᱱᱚᱛᱮ ᱟᱥᱟᱢ ᱨᱮ ᱨᱟᱡᱽᱡᱚᱥᱚᱵᱷᱟ ᱴᱷᱟᱶ ᱞᱟᱹᱜᱤᱫ ᱠᱮᱱᱫᱨᱤᱭᱚ ᱢᱚᱱᱛᱨᱤ ᱢᱟᱱᱚᱛᱟᱱ ᱥᱚᱨᱵᱟᱱᱚᱱᱫ ᱥᱳᱱᱳᱣᱟᱞ ᱛᱮᱦᱮᱧ ᱵᱟᱹᱪᱷᱱᱤᱛ ᱥᱟᱠᱟᱢ ᱮ ᱮᱢ ᱠᱮᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱟᱶ ᱥᱳᱣᱫᱤ ᱟᱨᱚᱵ ᱨᱤᱱᱤᱡ ᱡᱩᱵᱚᱨᱟᱡᱽ ᱵᱤᱫᱮᱥ ᱢᱚᱱᱛᱨᱤ ᱯᱷᱟᱭᱡᱟᱞ ᱵᱤᱱ ᱯᱷᱟᱨᱦᱟᱱ ᱟᱞ ᱥᱳᱫ ᱮ ᱧᱟᱯᱟᱢ ᱮᱱᱟ᱾ ᱫᱩᱯᱩᱲᱩᱵ ᱨᱮ ᱵᱟᱱᱟᱨ ᱫᱤᱥᱚᱢ ᱨᱮᱱᱟᱜ ᱠᱟᱹᱢᱤ ᱠᱟᱹᱥᱱᱤ ᱜᱷᱟᱞᱚᱜ ᱡᱩᱫᱟᱹ ᱡᱩᱫᱟᱹ ᱯᱟᱹᱣᱲᱤ ᱠᱚ ᱤᱫᱤ ᱠᱟᱛᱮ ᱠᱤᱱ ᱜᱟᱯᱟᱞᱢᱟᱨᱟᱣ ᱮᱱᱟ᱾ ᱡᱟᱞᱟᱱᱤ, ᱠᱟᱹᱨᱤᱜᱚᱲ ᱟᱨ ᱫᱩᱜ ᱫᱟᱨᱟᱢ ᱫᱩᱨᱤᱵᱽ ᱵᱟᱹᱰ ᱪᱮᱛᱟᱱ ᱢᱟᱨᱟᱝ ᱢᱚᱱᱛᱨᱤ ᱫᱚ ᱥᱳᱣᱫᱤ ᱟᱨᱚᱵ ᱠᱷᱚᱱᱟᱜ ᱟᱨᱦᱚᱸ ᱵᱟᱹᱲᱛᱤ ᱠᱟᱭᱛᱮ ᱵᱟᱹᱭᱥᱟᱹᱣ ᱨᱮᱱᱟᱜ ᱟᱸᱥ ᱮ ᱫᱚᱦᱚ ᱟᱠᱟᱫᱼᱟ᱾ ᱫᱩᱯᱩᱲᱩᱵ ᱨᱮ ᱟᱯᱷᱜᱟᱱᱤᱥᱛᱟᱱ ᱨᱮᱱᱟᱜ ᱢᱩᱦᱤᱢ ᱜᱷᱟᱞᱚᱜ ᱡᱩᱫᱟᱹ ᱡᱩᱫᱟᱹ ᱴᱚᱴᱷᱟᱨᱤ ᱥᱟᱛᱟᱢ ᱠᱚ ᱤᱫᱤ ᱠᱟᱛᱮ ᱦᱚᱸ ᱩᱱᱠᱤᱱ ᱫᱚ ᱠᱟᱛᱷᱟ ᱠᱤᱱ ᱪᱟᱯᱟᱞ ᱮᱱᱟ᱾ ᱠᱳᱵᱷᱤᱰ-19 ᱢᱟᱦᱟᱢᱟᱨᱤ ᱚᱠᱛᱚ ᱨᱮ ᱥᱳᱣᱫᱤ ᱟᱨᱚᱵ ᱨᱮᱠᱚ ᱜᱤᱨᱟᱹᱵᱟᱥ ᱟᱠᱟᱱ ᱵᱷᱟᱨᱚᱛᱤᱭᱟᱹ ᱠᱚᱣᱟᱜ ᱡᱟᱛᱮ ᱟᱱᱟᱴ ᱠᱚ ᱟᱞᱚ ᱥᱤᱨᱡᱟᱹᱜ, ᱚᱱᱟᱛᱮ ᱚᱱᱟ ᱫᱤᱥᱚᱢ ᱨᱮᱱ ᱥᱟᱥᱚᱱᱤᱭᱟᱹ ᱞᱟᱹᱠᱛᱤ ᱱᱟᱹᱯᱤᱛ ᱵᱮᱵᱚᱥᱛᱷᱟ ᱠᱚ ᱦᱟᱛᱟᱣ ᱟᱠᱟᱫ ᱛᱮ ᱢᱟᱨᱟᱝ ᱢᱚᱱᱛᱨᱤ ᱫᱚ ᱩᱱᱤ ᱥᱚᱨᱠᱟᱨ ᱟᱭᱢᱟ ᱥᱟᱨᱦᱟᱣ ᱮ ᱪᱟᱞ ᱟᱫᱮᱭᱟ᱾ ᱠᱳᱞᱠᱟᱛᱟ ᱦᱟᱭᱠᱳᱨᱴ ᱟᱜ ᱦᱩᱠᱩᱢ ᱛᱮ ᱵᱷᱳᱴ ᱛᱟᱭᱚᱢ ᱦᱤᱸᱥᱟᱹᱞᱤᱭᱟᱹ ᱠᱟᱹᱢᱤ ᱦᱚᱨᱟ ᱛᱩᱱᱠᱷᱤ ᱨᱮ ᱟᱬᱜᱚ ᱠᱟᱛᱮ ᱟᱨᱦᱚᱸ ᱢᱤᱫᱴᱤᱡ ᱢᱟᱢᱞᱟ ᱫᱟᱭᱮᱨ ᱟᱠᱟᱱᱟ᱾ ᱚᱱᱟ ᱵᱮᱜᱚᱨ ᱛᱷᱟᱱᱟ ᱨᱮ 24 ᱡᱩᱱ ᱨᱮ FIR ᱟᱠᱟᱱ ᱢᱟᱢᱞᱟ ᱞᱮᱠᱟᱛᱮ ᱛᱩᱱᱠᱷᱤ ᱛᱚᱞᱟᱥ ᱨᱮᱱᱟᱜ ᱵᱷᱟᱹᱨᱭᱟᱹ ᱦᱚᱸᱭ ᱜᱚᱜ ᱟᱠᱟᱫᱟ᱾ ᱱᱚᱣᱟ ᱫᱤᱥᱟᱹ CBI ᱜᱩᱴ 38 ᱜᱚᱴᱟᱝ ᱢᱟᱢᱞᱟᱭ ᱫᱟᱭᱮᱨ ᱟᱠᱟᱫᱟ ᱟᱨ ᱛᱩᱱᱠᱷᱤ ᱛᱚᱞᱟᱥ ᱦᱚᱸ ᱛᱚᱸᱜᱮ ᱨᱮ ᱢᱮᱱᱟᱜᱼᱟ᱾ ᱩᱛᱛᱚᱨᱟᱠᱷᱚᱸᱰ ᱨᱮ ᱠᱳᱵᱷᱤᱰ ᱵᱤᱫᱷᱤ ᱱᱤᱭᱚᱢ ᱢᱟᱱᱟᱣ ᱵᱟᱛᱟᱣ ᱠᱟᱛᱮ ᱛᱮᱦᱮᱧ ᱠᱷᱚᱱᱟᱜ ᱮᱛᱚᱦᱚᱵ ᱵᱤᱨᱫᱟᱹᱜᱟᱲ ᱠᱚᱫᱚ ᱡᱷᱤᱡ ᱮᱱᱟ᱾ ᱥᱟᱱᱟᱢ ᱯᱚᱲᱦᱚᱱ ᱠᱟᱸᱫᱷᱟ ᱠᱚᱫᱚ ᱱᱟᱯᱟᱭ ᱛᱮᱠᱚ ᱥᱮᱱᱤᱴᱟᱭᱤᱡᱽ ᱟᱠᱟᱫᱟ᱾ ᱥᱠᱩᱞ ᱨᱮ ᱯᱟᱹᱴᱷᱩᱣᱟᱹ ᱠᱚᱣᱟᱜ ᱮᱞᱟᱝ ᱡᱚᱠᱷᱟ ᱵᱤᱰᱟᱹᱣ ᱞᱟᱹᱜᱤᱫ ᱦᱚᱸ ᱵᱮᱵᱚᱥᱛᱷᱟ ᱟᱠᱟᱱᱟ᱾ ᱱᱚᱛᱮ ᱢᱟᱦᱟᱢᱟᱨᱤ ᱠᱷᱟᱹᱛᱤᱨ ᱵᱚᱱᱫᱚ ᱟᱠᱟᱱ ᱵᱷᱟᱨᱚᱛ ᱟᱨ ᱠᱟᱱᱟᱰᱟ ᱢᱩᱫᱽᱨᱮ ᱩᱰᱟᱹᱱ ᱯᱚᱨᱤᱥᱮᱵᱟ ᱟᱨᱦᱚᱸ ᱫᱚᱦᱲᱟ ᱥᱤᱜᱤᱞᱚᱜᱼᱟ᱾ ᱵᱷᱟᱨᱚᱛ, ᱠᱟᱱᱟᱰᱟ ᱜᱷᱟᱞᱚ ᱟᱨᱦᱚᱸ 27 ᱜᱚᱴᱟᱝ ᱫᱤᱥᱚᱢ ᱥᱟᱶ ᱱᱚᱣᱟ ᱫᱤᱥᱟᱹ ᱠᱚ ᱥᱩᱦᱤ ᱡᱩᱦᱤ ᱟᱠᱟᱫᱼᱟ᱾ ᱫᱤᱥᱚᱢ ᱨᱮ ᱫᱤᱱᱟᱹᱢ ᱦᱤᱞᱚᱜᱟᱜ ᱠᱳᱨᱳᱱᱟ ᱩᱱᱩᱪᱟᱹᱲ ᱟᱨ ᱜᱚᱡ ᱜᱩᱨ ᱨᱮᱱᱟᱜ ᱞᱮᱠᱷᱟ ᱛᱮᱦᱮᱧ ᱱᱟᱥᱮᱱᱟᱜ ᱠᱚᱢ ᱟᱠᱟᱱᱟ᱾ ᱛᱟᱞᱢᱟ ᱦᱚᱲᱢᱚ ᱥᱟᱶᱟᱨ ᱢᱚᱱᱛᱨᱚᱠᱟᱜ ᱨᱤᱯᱳᱨᱴ ᱞᱮᱠᱟᱛᱮ 24 ᱜᱷᱚᱱᱴᱟ ᱨᱮ ᱠᱳᱨᱳᱱᱟ ᱨᱮᱠᱚ ᱯᱟᱲᱟᱣ ᱟᱠᱟᱱᱟ 26,115 ᱡᱚᱱᱟ᱾ ᱱᱚᱣᱟ ᱚᱠᱛᱚ ᱨᱮᱠᱚ ᱱᱟᱯᱟᱭ ᱨᱩᱣᱟᱹᱲ ᱟᱠᱟᱱᱟ 34,469 ᱡᱚᱱᱟ᱾ ᱜᱚᱡ ᱟᱠᱟᱱᱟ ᱠᱚ 252 ᱡᱚᱱᱟ᱾ ᱵᱮᱥ ᱟᱠᱟᱱ ᱨᱮᱱᱟᱜ ᱦᱤᱸᱥ ᱫᱚ ᱱᱤᱛᱚᱜ 97.75 ᱨᱮ ᱛᱤᱸᱜᱩ ᱟᱠᱟᱱᱟ᱾ ᱫᱤᱥᱚᱢ ᱨᱮ ᱱᱤᱛᱚᱜ ᱦᱟᱹᱵᱤᱡ ᱛᱮ 81 ᱠᱟᱨᱳᱲ 85 ᱞᱟᱠᱷ 13 ᱦᱟᱡᱟᱨ ᱠᱷᱚᱱᱟᱜ ᱦᱚᱸ ᱵᱟᱹᱲᱛᱤ ᱠᱳᱵᱷᱤᱰ ᱴᱤᱠᱟᱹ ᱰᱳᱡᱽ ᱠᱚ ᱮᱢ ᱟᱠᱟᱣᱟᱫ ᱠᱚᱣᱟ᱾ ᱢᱤᱫ ᱢᱟᱦᱟ ᱨᱮᱠᱚ ᱮᱢᱟᱫ ᱠᱚᱣᱟ ᱚᱱᱢᱟᱱ 96 ᱞᱟᱠᱷ 47 ᱦᱟᱡᱟᱨ ᱰᱳᱡᱽ᱾ ᱥᱤᱸᱜᱮ ᱢᱟᱦᱟ ᱧᱤᱫᱟᱹ ᱠᱷᱚᱱᱟᱜ ᱜᱮ ᱚᱱᱢᱟᱱ ᱵᱟᱨᱥᱤᱧ ᱞᱮᱛᱟᱲᱮ ᱡᱟᱹᱲᱤ ᱠᱮᱫ ᱛᱟᱭᱚᱢ ᱛᱮᱦᱮᱧ ᱥᱮᱛᱟᱜ ᱦᱚᱭ ᱦᱤᱸᱥᱤᱫ ᱫᱚ ᱱᱟᱥᱮᱱᱟᱜ ᱱᱟᱯᱟᱭ ᱟᱠᱟᱱ ᱛᱮ ᱱᱟᱜᱟᱨ ᱠᱳᱞᱠᱟᱛᱟ ᱟᱨ ᱥᱩᱯᱩᱨ ᱴᱚᱴᱷᱟ ᱠᱚᱨᱮ ᱪᱮᱦᱮᱞ ᱪᱮᱯᱮᱞ ᱯᱮᱨᱮᱡ ᱞᱮᱱ ᱫᱟᱜ ᱦᱚᱸ ᱠᱚᱢ ᱧᱚᱜ ᱟᱠᱟᱱᱟ ᱢᱮᱱᱛᱮ ᱵᱮᱣᱨᱟ ᱧᱟᱢ ᱟᱠᱟᱱᱟ᱾ ᱢᱮᱱᱠᱷᱟᱱ ᱵᱮᱦᱞᱟ, ᱟᱞᱤᱯᱩᱨ, ᱴᱷᱚᱱᱴᱷᱚᱱᱤᱭᱟᱹ ᱜᱷᱟᱞᱚᱜ ᱠᱤᱪᱷᱩ ᱠᱤᱪᱷᱩ ᱡᱟᱭᱜᱟ ᱠᱚᱨᱮ ᱱᱤᱛᱚᱜ ᱦᱚᱸ ᱫᱟᱜ ᱛᱚᱸᱵᱟ ᱟᱠᱟᱱ ᱨᱮᱱᱟᱜ ᱵᱮᱣᱨᱟ ᱧᱟᱢ ᱟᱠᱟᱱᱟ᱾ ᱱᱟᱜᱟᱨ ᱢᱟᱰᱮᱨ ᱯᱟᱦᱴᱟ ᱠᱷᱚᱱ ᱫᱟᱜ ᱢᱮᱥᱤᱱ ᱪᱟᱹᱞᱩ ᱠᱟᱛᱮ ᱡᱟᱦᱟᱸ ᱡᱟᱭᱜᱟ ᱠᱚᱨᱮ ᱫᱟᱜ ᱛᱚᱸᱵᱟ ᱟᱠᱟᱱᱟ, ᱩᱥᱟᱹᱨᱟ ᱫᱟᱜ ᱟᱸᱡᱮᱫ ᱨᱮᱱᱟᱜ ᱵᱮᱵᱚᱥᱛᱷᱟ ᱦᱩᱭᱩᱜ ᱠᱟᱱᱟ ᱢᱮᱱᱛᱮ ᱱᱟᱜᱟᱨ ᱢᱟᱰᱮᱨ ᱰᱚᱜᱚᱨ ᱞᱮᱠᱟᱛᱮ ᱵᱟᱲᱟᱭ ᱧᱟᱢ ᱟᱠᱟᱱᱟ᱾ ᱱᱚᱛᱮ ᱛᱮᱦᱮᱧ ᱦᱚᱸ ᱥᱟᱜᱟᱲᱚᱢ ᱨᱮᱱᱟᱜ ᱞᱮᱠᱷᱟ ᱫᱚ ᱠᱚᱢ ᱜᱮ ᱧᱮᱞᱚᱜᱚᱜ ᱠᱟᱱᱟ ᱢᱮᱱᱛᱮ ᱦᱚᱸ ᱰᱚᱜᱚᱨ ᱨᱮ ᱵᱟᱲᱟᱭ ᱟᱠᱟᱱᱟ᱾ ᱡᱷᱚᱢᱚᱨ ᱡᱟᱹᱲᱤ ᱫᱚ ᱟᱨᱦᱚᱸ ᱦᱩᱭᱩᱜ ᱜᱮᱭᱟ ᱢᱮᱱᱛᱮ ᱦᱚᱭ ᱦᱤᱸᱥᱤᱫ ᱫᱚᱯᱛᱚᱨᱟᱜ ᱚᱱᱢᱟᱱ᱾ ᱫᱤᱥᱚᱢ ᱡᱟᱠᱟᱛ ᱨᱮ ᱚᱲᱟᱜ ᱚᱲᱟᱜ ᱨᱮ ᱱᱤᱨᱚᱲ ᱧᱩ ᱫᱟᱜ ᱥᱮᱴᱮᱨ ᱠᱟᱜ ᱫᱤᱥᱟᱹ ᱡᱚᱞ ᱡᱤᱵᱚᱱ ᱢᱤᱥᱚᱱ ᱯᱟᱱᱛᱷᱟ ᱫᱚ ᱱᱚᱫᱤᱭᱟ ᱦᱚᱱᱚᱛ ᱨᱮᱦᱚᱸ ᱟᱹᱰᱤ ᱡᱳᱨᱥᱳᱨ ᱠᱟᱹᱢᱤ ᱪᱟᱞᱟᱜ ᱠᱟᱱᱟ᱾ 2024 ᱥᱟᱞᱮ ᱢᱩᱫᱽᱨᱮ ᱫᱤᱥᱚᱢ ᱨᱮᱭᱟᱜ ᱡᱚᱛᱚ ᱚᱲᱟᱜ ᱨᱮ ᱱᱚᱞ ᱛᱮ ᱧᱩ ᱫᱟᱜ ᱥᱮᱴᱮᱨ ᱠᱟᱜ ᱨᱮᱭᱟᱜ ᱡᱚᱥ ᱛᱟᱞᱢᱟ ᱥᱚᱨᱠᱟᱨ ᱯᱟᱦᱴᱟ ᱨᱮᱭᱟᱜ ᱦᱟᱨ ᱜᱷᱚᱨ ᱱᱚᱞ ᱥᱮ ᱡᱚᱞ ᱠᱟᱹᱢᱤ ᱦᱚᱨᱟ ᱠᱚ ᱥᱟᱵ ᱟᱠᱟᱫᱟ᱾ ᱱᱚᱫᱤᱭᱟ ᱦᱚᱱᱚᱛ ᱨᱮ ᱱᱤᱛᱚᱜ ᱦᱟᱹᱵᱤᱡ ᱛᱮ 2,50,000 ᱠᱷᱚᱱᱟᱜ ᱦᱚᱸ ᱵᱟᱹᱲᱛᱤ ᱚᱲᱟᱜ ᱨᱮ ᱴᱮᱯ ᱨᱮᱱᱟᱜ ᱠᱟᱱᱮᱠᱥᱚᱱ ᱠᱚ ᱮᱢᱟᱫ ᱠᱚᱣᱟ᱾ ᱯᱩᱡᱟᱹ ᱞᱟᱦᱟᱨᱮ ᱯᱟᱴ ᱨᱮᱱᱟᱜ ᱜᱚᱱᱚᱝ ᱵᱟᱲᱦᱟᱣ ᱟᱠᱟᱱ ᱛᱮ ᱢᱩᱨᱥᱤᱫᱟᱵᱟᱫᱽ ᱨᱮᱱ ᱪᱟᱹᱥᱤ ᱠᱚᱣᱟᱜ ᱢᱮᱫᱦᱟ ᱨᱮ ᱞᱟᱸᱫᱟ ᱯᱷᱩᱴᱟᱹᱣ ᱨᱟᱠᱟᱵ ᱟᱠᱟᱱᱟ᱾ ᱵᱤᱜᱷᱟᱹ ᱯᱤᱪᱷᱤ ᱪᱟᱥ ᱨᱮᱭᱟᱜ ᱠᱷᱚᱨᱚᱪ ᱵᱟᱫ ᱠᱟᱛᱮ 8 ᱠᱷᱚᱱᱟᱜ 10,000 ᱴᱟᱠᱟ ᱦᱟᱹᱵᱤᱡ ᱞᱟᱵᱷ ᱨᱮᱱᱟᱜ ᱟᱸᱥ ᱢᱮᱱᱟᱜᱼᱟ᱾ ᱱᱮᱥᱚᱜ ᱵᱟᱡᱟᱨ ᱨᱮ ᱠᱤᱱᱴᱚᱞ ᱯᱤᱪᱷᱤ ᱯᱟᱴ ᱨᱮᱱᱟᱜ ᱜᱚᱱᱚᱝ 5700 ᱠᱷᱚᱱᱟᱜ 6400 ᱦᱟᱹᱵᱤᱡ ᱨᱟᱠᱟᱵ ᱟᱠᱟᱱᱟ᱾ ᱱᱮᱥᱚᱜ ᱯᱟᱴ ᱪᱟᱥ ᱮᱦᱚᱵ ᱠᱷᱚᱱᱟᱜ ᱜᱮ ᱵᱷᱟᱹᱜᱤ ᱫᱟᱜ ᱡᱟᱹᱯᱩᱫ ᱮ ᱟᱬᱜᱚ ᱠᱮᱫ ᱨᱮ ᱪᱟᱥ ᱱᱟᱯᱟᱭ ᱦᱩᱭ ᱟᱠᱟᱱ ᱥᱟᱶ ᱥᱟᱶᱛᱮ ᱯᱟᱴ ᱥᱮᱭᱟ ᱵᱟᱠᱷᱨᱟ ᱫᱟᱜ ᱦᱚᱸ ᱵᱟᱝ ᱚᱵᱷᱟᱵ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱠᱳᱵᱷᱤᱰ-19 ᱥᱮ ᱠᱳᱨᱳᱱᱟ ᱵᱷᱟᱭᱨᱟᱥ ᱥᱟᱶ ᱡᱚᱯᱲᱟᱣ ᱱᱤᱭᱟᱹ ᱠᱚ ᱠᱟᱛᱷᱟ ᱱᱤᱦᱟᱹᱛ ᱜᱮᱵᱚᱱ ᱢᱟᱱᱟᱣ ᱵᱟᱛᱟᱣ ᱢᱟ᱾ ᱞᱟᱹᱠᱛᱤ ᱵᱮᱜᱚᱨ ᱚᱲᱟᱜ ᱠᱷᱚᱱ ᱟᱞᱚᱵᱚᱱ ᱩᱰᱩᱠᱚᱜ ᱢᱟ᱾ ᱢᱩ ᱢᱚᱪᱟ ᱢᱟᱥᱠ ᱟᱨ ᱵᱟᱝᱠᱷᱟᱱ ᱡᱟᱦᱟᱱᱟᱜ ᱯᱷᱟᱨᱪᱟ ᱞᱩᱜᱽᱲᱤ ᱛᱮᱵᱚᱱ ᱮᱥᱮᱫᱚᱜ ᱢᱟ᱾ ᱥᱳᱥᱟᱞ ᱰᱤᱥᱴᱮᱱᱥᱤᱝ ᱵᱚ ᱛᱮᱭᱟᱨ ᱢᱟ᱾ ᱵᱮᱥ ᱴᱷᱤᱠ ᱛᱤ ᱥᱟᱵᱚᱱ ᱛᱮ ᱵᱟᱝ ᱯᱷᱟᱨᱪᱟ ᱠᱟᱛᱮᱫ ᱢᱩ ᱢᱚᱪᱟ ᱢᱮᱫᱦᱟ ᱨᱮ ᱛᱤ ᱟᱞᱚᱵᱚᱱ ᱤᱫᱤᱭ ᱢᱟ᱾ ᱥᱟᱱᱤᱴᱟᱭᱡᱟᱨ ᱵᱚᱱ ᱵᱮᱵᱚᱦᱟᱨ ᱢᱟ᱾ ᱚᱲᱟᱜ ᱨᱮ ᱵᱟᱞᱮ ᱜᱤᱫᱽᱨᱟᱹ ᱟᱨ ᱯᱩᱨᱩᱫᱷᱩᱞ ᱠᱚ ᱟᱹᱰᱤ ᱡᱚᱛᱚᱱ ᱛᱮᱵᱚᱱ ᱫᱚᱦᱚ ᱠᱚᱢᱟ᱾ ᱵᱚᱛᱚᱨ ᱫᱚ ᱵᱟᱝ, ᱥᱚᱱᱛᱚᱨ ᱛᱟᱦᱮᱸ ᱠᱟᱛᱮᱫ ᱦᱚᱲ ᱪᱮᱸᱜᱷᱟᱣᱱᱟ ᱛᱟᱞᱟᱛᱮ ᱱᱚᱣᱟ ᱵᱷᱟᱭᱨᱟᱥ ᱫᱩᱱᱤᱭᱟᱹ ᱠᱷᱚᱱ ᱵᱚᱱ ᱞᱟᱜᱟ ᱜᱤᱰᱤ ᱫᱟᱲᱮᱭᱟᱭᱟ᱾ ᱱᱤᱛ ᱟᱸᱡᱚᱢ ᱛᱟᱵᱚᱱ ᱯᱮ ᱞᱟᱞᱢᱳᱦᱚᱱ ᱴᱩᱰᱩᱣᱟᱜ ᱠᱟᱨᱟᱢ ᱥᱮᱨᱮᱧ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱛᱟᱨᱟᱱᱟ, ᱱᱟ, ᱱᱟ, ᱨᱮ᱾ ᱟᱢ ᱞᱟᱹᱜᱤᱫ ᱜᱮ ᱠᱟᱨᱟᱢᱟ, ᱢᱚᱬᱮ ᱥᱮᱨᱢᱟ ᱩᱯᱟᱹᱥ ᱞᱮᱫᱟ᱾ ᱟᱢ ᱞᱟᱹᱜᱤᱫ ᱜᱮ ᱠᱟᱨᱟᱢᱟ, 15 ᱥᱮᱨᱢᱟᱧ ᱵᱤᱨᱟᱹᱫᱟᱹᱞᱤ ᱞᱮᱱ᱾ ᱛᱨᱟᱦᱟᱨᱮ ᱛᱟᱱᱟᱱᱟ ᱛᱟᱨᱟᱱᱟ, ᱛᱨᱟᱦᱟᱨᱮ ᱛᱟᱱᱟᱱᱟ, ᱛᱨᱟᱦᱟᱨᱮ ᱛᱟᱱᱟᱱᱟ ᱛᱟᱨᱟᱱᱟ, ᱱᱟᱱᱟ ᱨᱮ᱾ ᱱᱮᱞᱤᱧ ᱱᱤᱢᱟᱢ ᱠᱟᱨᱟᱢᱟ, ᱜᱩᱲ ᱜᱚᱛᱚᱢ ᱛᱚᱣᱟ ᱛᱟᱵᱮᱱ᱾ ᱱᱮᱞᱤᱧ ᱱᱤᱢᱟᱢ ᱠᱟᱨᱢᱟ, ᱛᱚᱣᱟ ᱫᱟᱦᱮ ᱥᱩᱱᱩᱢ ᱥᱤᱸᱫᱩᱨ ᱫᱚ᱾ ᱛᱨᱟᱦᱟᱨᱮ ᱛᱟᱱᱟᱱᱟ ᱛᱟᱨᱟᱱᱟ, ᱛᱨᱟᱦᱟᱨᱮ ᱛᱟᱱᱟᱱᱟ, ᱛᱨᱟᱦᱟᱨᱮ ᱛᱟᱱᱟᱱᱟ ᱛᱟᱨᱟᱱᱟ, ᱱᱟᱱᱟ ᱨᱮ᱾ ᱟᱞᱚ ᱠᱟᱨᱟᱢᱟ ᱵᱷᱚᱢᱚᱨᱟ ᱥᱮ, ᱟᱞᱚ ᱠᱟᱨᱟᱢᱟ ᱨᱟᱦᱟᱜᱟ ᱥᱮ, ᱠᱟᱞᱚᱢ ᱱᱚᱝᱠᱟᱱ ᱵᱤᱦᱤᱱᱛᱤ ᱫᱚᱞᱤᱧ ᱟᱹᱜᱩ ᱥᱮᱴᱮᱨ ᱢᱮ᱾ ᱛᱨᱟᱦᱟᱨᱮ ᱛᱟᱱᱟᱱᱟ ᱛᱟᱨᱟᱱᱟ, ᱛᱨᱟᱦᱟᱨᱮ ᱛᱟᱱᱟᱱᱟ, ᱛᱨᱟᱦᱟᱨᱮ ᱛᱟᱱᱟᱱᱟ ᱛᱟᱨᱟᱱᱟ, ᱱᱟᱱᱟ ᱨᱮ᱾ ᱟᱢ ᱞᱟᱹᱜᱤᱫ ᱜᱮ ᱠᱟᱨᱟᱢᱟ ᱢᱚᱬᱮ ᱥᱮᱨᱢᱟ ᱩᱯᱟᱹᱥ ᱞᱮᱫᱟ᱾ ᱟᱢ ᱞᱟᱹᱜᱤᱫ ᱜᱮ ᱠᱟᱨᱟᱢᱟ, 12 ᱥᱮᱨᱢᱟᱧ ᱵᱤᱨᱟᱹᱫᱟᱹᱞᱤ ᱞᱮ᱾ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟᱭ ᱞᱟᱞ ᱢᱳᱦᱚᱱ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱨᱚᱫᱷᱟᱱ ᱢᱚᱱᱛᱨᱤ ᱠᱟᱹᱢᱤ ᱥᱤᱨᱡᱚᱱ ᱯᱟᱱᱛᱷᱟ ᱵᱟᱵᱚᱫ ᱛᱮ ᱛᱷᱩᱛᱤ᱾ ᱛᱷᱩᱛᱤᱭᱮᱫᱟᱭ ᱚᱨᱡᱩᱱ ᱦᱮᱢᱵᱽᱨᱚᱢ᱾ ᱟᱵᱚ ᱵᱷᱟᱨᱚᱛ ᱫᱤᱥᱚᱢ ᱫᱚ ᱡᱮᱢᱚᱱ ᱟᱹᱰᱤ ᱢᱟᱨᱟᱝᱟ, ᱦᱚᱲ ᱞᱮᱠᱷᱟ ᱦᱚᱸ ᱚᱱᱠᱟ ᱜᱮ ᱟᱹᱰᱤ ᱥᱟᱸᱜᱮᱭᱟ᱾ ᱱᱚᱣᱟ ᱫᱤᱥᱚᱢ ᱨᱮ ᱠᱚᱢ ᱥᱮ ᱠᱚᱢ 130 ᱠᱟᱨᱳᱲ ᱞᱮᱠᱟ ᱦᱚᱲ ᱢᱮᱱᱟᱜ ᱵᱚᱱᱟ᱾ ᱟᱨ ᱱᱩᱠᱩ ᱢᱩᱫᱽᱨᱮ ᱡᱟᱹᱥᱛᱤ ᱦᱚᱲ ᱜᱮ ᱪᱟᱥ ᱟᱨᱡᱟᱣ ᱠᱟᱹᱢᱤ ᱨᱮ ᱡᱚᱦᱚᱲ ᱢᱮᱱᱟᱜ ᱠᱚᱣᱟ᱾ ᱚᱱᱟ ᱛᱩᱞᱚᱱᱟ ᱛᱮ ᱪᱟᱹᱠᱨᱤ ᱵᱟᱹᱠᱨᱤ ᱥᱮ ᱵᱟᱹᱱᱤᱡᱽ ᱵᱮᱯᱟᱨ ᱠᱟᱹᱢᱤ ᱨᱮᱫᱚ ᱟᱹᱰᱤ ᱜᱮᱵᱚᱱ ᱮᱛᱟᱝ ᱜᱮᱭᱟ᱾ ᱢᱤᱫᱴᱟᱝ ᱫᱤᱥᱚᱢ ᱨᱮᱱᱟᱜ ᱞᱟᱦᱟᱱᱛᱤ ᱥᱮ ᱩᱛᱱᱟᱹᱣ ᱫᱚ ᱠᱷᱟᱹᱞᱤ ᱪᱟᱥ ᱟᱨᱡᱟᱣ ᱠᱟᱹᱢᱤ ᱨᱮ ᱴᱮᱦᱟᱸᱰ ᱠᱟᱛᱮ ᱫᱚ ᱚᱦᱚᱜᱮ ᱞᱟᱦᱟ ᱠᱚᱜᱼᱟ᱾ ᱫᱤᱥᱚᱢ ᱩᱛᱱᱟᱹᱣ ᱞᱟᱹᱜᱤᱫ ᱫᱚ ᱪᱟᱥ ᱟᱨᱡᱟᱣ ᱠᱟᱹᱢᱤ ᱥᱟᱶ ᱥᱟᱶᱛᱮ ᱵᱟᱹᱱᱤᱡᱽ ᱵᱮᱯᱟᱨ ᱟᱨ ᱠᱚᱞᱠᱟᱨᱠᱷᱟᱱᱟ ᱥᱤᱞᱯᱚ ᱵᱮᱱᱟᱣ ᱨᱟᱠᱟᱵ ᱛᱟᱞᱟᱛᱮ ᱠᱟᱹᱢᱤ ᱥᱤᱨᱡᱚᱱ ᱟᱨ ᱚᱱᱟ ᱥᱤᱨᱡᱚᱱ ᱠᱟᱹᱢᱤ ᱨᱮ ᱵᱟᱦᱞᱮ ᱠᱟᱛᱮ ᱡᱤᱭᱚᱱ ᱠᱷᱟᱸᱰᱟᱣ ᱨᱮᱱᱟᱜ ᱢᱟᱹᱱ ᱦᱚᱸ ᱨᱟᱠᱟᱵ ᱨᱮᱱᱟᱜ ᱞᱟᱹᱠᱛᱤ ᱢᱮᱱᱟᱜᱼᱟ᱾ ᱢᱮᱱᱠᱷᱟᱱ ᱱᱩᱱ ᱢᱟᱨᱟᱝ ᱫᱤᱥᱚᱢ ᱨᱮ ᱱᱩᱱᱟᱹᱜ ᱦᱚᱲ ᱡᱷᱚᱛᱚ ᱜᱮ ᱥᱚᱨᱠᱟᱨᱤ ᱪᱟᱹᱠᱨᱤ ᱨᱮ ᱵᱟᱦᱟᱞ ᱫᱚ ᱵᱟᱝ ᱥᱚᱞᱦᱮᱭᱟ, ᱵᱟᱝ ᱟᱞᱜᱟ᱾ ᱢᱟᱲᱟᱝ ᱨᱤᱧ ᱞᱟᱹᱭ ᱟᱠᱟᱫᱟ, ᱵᱷᱟᱨᱚᱛ ᱫᱤᱥᱚᱢ ᱫᱚ ᱠᱨᱤᱥᱤ ᱯᱨᱚᱫᱷᱟᱱ ᱫᱤᱥᱚᱢ ᱠᱟᱱᱟ᱾ ᱡᱟᱹᱥᱛᱤ ᱦᱚᱲ ᱜᱮ ᱪᱟᱥ ᱟᱵᱟᱫ ᱠᱟᱹᱢᱤ ᱨᱮ ᱡᱚᱦᱚᱲ ᱢᱮᱱᱟᱜ ᱠᱚᱣᱟ᱾ ᱢᱮᱱᱠᱷᱟᱱ ᱫᱤᱱ ᱠᱮ ᱫᱤᱱ ᱦᱚᱲ ᱵᱚ ᱥᱟᱸᱜᱮᱜ ᱠᱟᱱᱟ, ᱚᱛ ᱦᱟᱥᱟ ᱫᱚ ᱵᱟᱝ ᱵᱟᱹᱲᱛᱤᱜ ᱠᱟᱱᱟ, ᱵᱚᱨᱚᱝ ᱪᱚ ᱦᱚᱲ ᱥᱟᱸᱜᱮ ᱚᱱᱩᱯᱟᱛ ᱛᱮ ᱪᱟᱥ ᱦᱟᱥᱟ ᱫᱚ ᱠᱚᱢ ᱤᱫᱤᱜ ᱠᱟᱱᱟ᱾ ᱪᱟᱥ ᱦᱟᱥᱟ ᱫᱚ ᱠᱚᱢ, ᱠᱟᱹᱢᱤ ᱦᱚᱲ ᱫᱚ ᱡᱟᱹᱥᱛᱤ, ᱠᱟᱹᱢᱤ ᱦᱚᱲ ᱵᱚ ᱥᱟᱨᱯᱞᱟᱥᱚᱜ ᱠᱟᱱᱟ᱾ ᱟᱨᱦᱚᱸ ᱧᱮᱞᱚᱜᱚᱜ ᱠᱟᱱᱟ, ᱵᱷᱟᱨᱚᱛ ᱫᱤᱥᱚᱢ ᱨᱮᱱᱟᱜ ᱪᱟᱥ ᱠᱟᱹᱢᱤ ᱫᱚ ᱥᱮᱨᱢᱟ ᱡᱟᱹᱲᱤ ᱪᱮᱛᱟᱱ ᱨᱮᱜᱮ ᱵᱮᱥᱤ ᱱᱤᱨᱵᱷᱚᱨ ᱢᱮᱱᱟᱜᱼᱟ᱾ ᱚᱱᱟᱛᱮ ᱟᱛᱳ ᱴᱚᱞᱟ ᱦᱚᱲ ᱥᱮᱨᱢᱟ ᱨᱮ 3-4 ᱪᱟᱸᱫᱚ ᱜᱮ ᱠᱟᱹᱢᱤ ᱠᱚ ᱧᱟᱢᱟ, ᱵᱟᱹᱠᱤ ᱫᱤᱱ ᱫᱚ ᱮᱠᱮᱱ ᱛᱤ, ᱠᱟᱹᱢᱤ ᱵᱟᱹᱱᱩᱜ᱾ ᱠᱟᱹᱢᱤ ᱵᱟᱝ ᱧᱟᱯᱟᱢ ᱠᱷᱟᱹᱛᱤᱨ ᱟᱛᱳ ᱴᱚᱞᱟ ᱨᱮᱱ ᱦᱚᱲ ᱟᱛᱳ ᱴᱚᱞᱟ ᱠᱷᱚᱱ ᱵᱟᱡᱟᱨ ᱥᱮᱱ ᱠᱚ ᱢᱚᱦᱰᱟᱜ ᱠᱟᱱᱟ᱾ ᱟᱨᱦᱚᱸ ᱚᱠᱚᱭ ᱠᱚᱫᱚ ᱱᱟᱢᱟᱞ ᱡᱷᱟᱢᱟᱞ ᱞᱟᱛᱟᱨ ᱫᱤᱥᱚᱢ ᱠᱚ ᱟᱬᱜᱚᱱ ᱠᱟᱱᱟ᱾ ᱥᱤᱠᱠᱷᱤᱛᱚ ᱵᱮᱠᱟᱨ ᱵᱮᱨᱳᱡᱽᱜᱟᱨ ᱦᱚᱲ ᱠᱚ ᱟᱞᱚ ᱠᱚ ᱦᱟᱸᱰᱮ ᱱᱟᱰᱮᱜ ᱢᱟ, ᱚᱱᱟ ᱠᱷᱟᱹᱛᱤᱨ ᱜᱮ ᱵᱷᱟᱨᱚᱛ ᱥᱚᱨᱠᱟᱨ ᱯᱟᱦᱴᱟ ᱠᱷᱚᱱ ᱱᱟᱱᱟ ᱦᱩᱱᱟᱹᱨ ᱯᱟᱱᱛᱷᱟ ᱦᱟᱛᱟᱣ ᱦᱩᱭ ᱟᱠᱟᱱᱟ᱾ ᱯᱨᱚᱫᱷᱟᱱ ᱢᱚᱱᱛᱨᱤ ᱠᱟᱹᱢᱤ ᱥᱤᱨᱡᱚᱱ ᱯᱟᱱᱛᱷᱟ, ᱢᱮᱱᱮᱫ ᱯᱨᱚᱫᱷᱟᱱ ᱢᱚᱱᱛᱨᱤ ᱮᱢᱯᱞᱚᱭᱢᱮᱱᱴ ᱡᱮᱱᱟᱨᱮᱥᱚᱱ ᱯᱨᱳᱜᱨᱟᱢ, ᱠᱷᱟᱴᱚ ᱢᱟᱪᱷᱟᱛᱮ PMEGP ᱦᱚᱸ ᱚᱱᱠᱟᱱᱟᱜ ᱠᱟᱹᱣᱰᱤ ᱜᱚᱲᱚ ᱮᱢᱟ ᱠᱚ ᱦᱩᱭᱩᱜᱼᱟ, ᱡᱟᱦᱟᱸᱛᱮ ᱤᱱᱴᱟᱨᱮᱥᱴᱮᱰ ᱦᱚᱲ ᱥᱮ ᱨᱤᱠᱟᱹᱣᱟᱱ ᱠᱚ ᱟᱠᱚᱣᱟᱜ ᱠᱩᱨᱩᱢᱩᱴᱩ ᱛᱮ ᱱᱤᱡᱮᱨᱟᱜ ᱡᱟᱸᱜᱟ ᱛᱮ ᱛᱤᱸᱜᱩ ᱠᱟᱛᱮ ᱠᱟᱹᱣᱰᱤ ᱠᱚ ᱨᱳᱡᱽᱜᱟᱨ ᱫᱟᱲᱮᱭᱟᱜ ᱢᱟ, ᱡᱤᱭᱚᱱ ᱠᱷᱟᱸᱰᱟᱣ ᱨᱮᱱᱟᱜ ᱢᱟᱹᱱ ᱠᱚ ᱦᱟᱨᱟ ᱨᱟᱠᱟᱵ ᱫᱟᱲᱮᱭᱟᱜ ᱢᱟ᱾ ᱫᱚᱥᱟᱨ ᱫᱚ ᱟᱱᱮᱢᱯᱞᱚᱭᱮᱰ ᱭᱩᱛᱷ, ᱢᱮᱱᱮᱫ ᱥᱤᱠᱠᱷᱤᱛᱚ ᱵᱮᱠᱟᱨ ᱠᱚᱲᱟ ᱠᱩᱲᱤ ᱠᱚ, ᱟᱨ ᱟᱨᱴᱤᱥᱟᱱ, ᱢᱮᱱᱮᱫ ᱠᱟᱹᱨᱤᱜᱚᱨ, ᱵᱟᱰᱚᱦᱤ, ᱥᱤᱞᱯᱤ ᱠᱚ, ᱡᱟᱦᱟᱸᱭ ᱫᱚ ᱠᱟᱹᱢᱤ ᱵᱟᱝᱛᱮ ᱵᱟᱡᱟᱨ ᱥᱮᱫ ᱢᱚᱦᱰᱟ ᱛᱮᱠᱚ ᱵᱟᱫᱽᱫᱷᱚᱜ ᱠᱟᱱᱟ, ᱩᱱᱠᱩ ᱠᱚ ᱠᱟᱹᱴᱤᱡ ᱠᱟᱹᱴᱤᱡ ᱱᱟᱣᱟᱱ ᱩᱫᱽᱫᱳᱜᱽᱢᱩᱠᱷᱤ ᱯᱨᱚᱠᱚᱞᱯᱚ ᱵᱟᱝᱠᱷᱟᱱ ᱯᱚᱨᱤᱥᱮᱵᱟ ᱯᱨᱚᱠᱚᱞᱯᱚ ᱵᱮᱱᱟᱣ ᱠᱟᱛᱮ ᱟᱠᱚ ᱞᱟᱹᱜᱤᱫ ᱠᱟᱹᱢᱤ ᱠᱚ ᱥᱤᱨᱡᱚᱱ ᱫᱟᱲᱮᱭᱟᱜ ᱢᱟ, ᱚᱱᱟ ᱞᱟᱹᱜᱤᱫ ᱛᱮ ᱩᱱᱠᱩ ᱦᱚᱸ ᱠᱟᱹᱣᱰᱤ ᱜᱚᱲᱚ ᱠᱚ ᱧᱟᱢᱟ᱾ ᱱᱚᱣᱟ ᱯᱟᱱᱛᱷᱟ ᱫᱚᱭ ᱪᱟᱞᱟᱣ ᱮᱫᱟ, ᱢᱮᱱᱮᱫ ᱱᱳᱰᱟᱞ ᱮᱡᱮᱱᱥᱤ ᱫᱚᱭ ᱦᱩᱭᱩᱜ ᱠᱟᱱᱟ ᱵᱷᱟᱨᱚᱛ ᱥᱚᱨᱠᱟᱨᱟᱜ Khadi and Village Industries Commission, ᱠᱷᱟᱴᱚ ᱢᱟᱪᱷᱟᱛᱮ KVIC᱾ ᱯᱚᱱᱚᱛ ᱞᱮᱵᱮᱞ ᱨᱮ ᱱᱚᱣᱟ ᱨᱮᱱᱟᱜ ᱪᱟᱸᱜᱟ ᱫᱚ Khadi and Village Industries Board, ᱢᱮᱱᱮᱫ KVIB, ᱟᱨ ᱡᱤᱞᱟ ᱞᱮᱵᱮᱞ ᱨᱮᱫᱚ ᱰᱤᱥᱴᱨᱤᱠᱴ ᱤᱱᱰᱟᱥᱴᱨᱤᱭᱟᱞ ᱥᱮᱱᱴᱟᱨ, ᱡᱮᱞᱟ ᱥᱤᱞᱯᱚ ᱠᱮᱱᱫᱨᱚ᱾ ᱱᱤᱛᱚᱜ ᱫᱚᱵᱚᱱ ᱧᱮᱞ ᱞᱮᱜᱮ ᱯᱨᱚᱫᱷᱟᱱ ᱢᱚᱱᱛᱨᱤ ᱮᱢᱯᱞᱚᱭᱢᱮᱱᱴ ᱡᱮᱱᱟᱨᱮᱥᱚᱱ ᱯᱨᱳᱜᱨᱟᱢ ᱠᱷᱚᱱ ᱚᱠᱚᱭ ᱠᱚ ᱜᱚᱲᱚ ᱠᱚ ᱧᱟᱢᱟ, ᱪᱮᱫ ᱪᱮᱫ ᱜᱚᱲᱚ ᱠᱚ ᱧᱟᱢᱟ ᱟᱨ ᱚᱠᱟ ᱞᱮᱠᱟᱨᱮ ᱜᱚᱲᱚ ᱠᱚ ᱧᱟᱢᱟ᱾ ᱜᱚᱲᱚ ᱠᱚ ᱧᱟᱢᱟ ᱤᱱᱰᱤᱵᱷᱤᱡᱩᱣᱟᱞ, ᱮᱥᱠᱟᱨ ᱥᱟᱫᱷᱟᱨᱚᱱ ᱦᱚᱲ, ᱡᱮ ᱠᱳᱱᱳ ᱦᱚᱲ ᱡᱟᱦᱟᱸᱭᱟᱜ ᱩᱢᱮᱨ 18 ᱥᱟᱞ, ᱢᱮᱱᱮᱫ 18 ᱵᱚᱪᱷᱚᱨ ᱦᱩᱭ ᱟᱠᱟᱱ ᱛᱟᱭᱟ, ᱩᱱᱤᱜᱮ ᱱᱚᱣᱟ ᱨᱮᱱᱟᱜ ᱜᱚᱲᱚ ᱥᱮ ᱫᱟᱣ ᱮ ᱦᱟᱛᱟᱣ ᱫᱟᱲᱮᱭᱟᱜᱼᱟ᱾ ᱥᱮᱞᱯᱷ ᱦᱮᱞᱯ ᱜᱨᱩᱯ, ᱢᱚᱬᱮ ᱛᱩᱨᱩᱭ ᱦᱚᱲ ᱜᱨᱩᱯ ᱵᱮᱱᱟᱣ ᱠᱟᱛᱮ ᱚᱱᱟ ᱜᱨᱩᱯ ᱠᱷᱚᱱ ᱦᱚᱸ ᱞᱳᱱ ᱠᱚ ᱦᱟᱛᱟᱣ ᱫᱟᱲᱮᱭᱟᱜᱼᱟ᱾ ᱥᱳᱥᱟᱭᱴᱤ ᱨᱮᱡᱤᱥᱴᱨᱮᱥᱚᱱ ᱮᱠᱴ ᱛᱮ ᱛᱮᱭᱟᱨ ᱜᱟᱶᱛᱟ ᱟᱨ ᱚᱱᱟ ᱜᱟᱶᱛᱟ ᱞᱮᱠᱟ ᱛᱮᱦᱚᱸ ᱞᱳᱱ ᱠᱚ ᱦᱟᱛᱟᱣ ᱫᱟᱲᱮᱭᱟᱜᱼᱟ᱾ ᱠᱳᱚᱯᱟᱨᱮᱴᱤᱵᱷ ᱥᱳᱥᱟᱭᱴᱤ ᱦᱚᱸ PMEGP loan ᱮ ᱦᱟᱛᱟᱣ ᱫᱟᱲᱮᱭᱟᱜᱼᱟ᱾ ᱪᱮᱨᱤᱴᱮᱵᱚᱞ ᱴᱨᱟᱥᱴ ᱵᱮᱱᱟᱣ ᱠᱟᱛᱮ ᱦᱚᱸ ᱱᱚᱣᱟ ᱨᱮᱱᱟᱜ ᱥᱩᱡᱳᱜᱽ ᱦᱟᱛᱟᱣ ᱜᱟᱱᱚᱜᱼᱟ᱾ PMEGP loan ᱡᱟᱦᱟᱸᱭ ᱠᱚ ᱧᱟᱢᱟ, ᱩᱱᱠᱩ ᱫᱚ ᱵᱟᱨᱭᱟ ᱠᱮᱴᱟᱜᱚᱨᱤ ᱨᱮ ᱦᱟᱹᱴᱤᱧ ᱜᱟᱱᱚᱜᱼᱟ᱾ ᱢᱤᱫ ᱫᱚ ᱡᱮᱱᱟᱨᱮᱞ ᱠᱮᱴᱟᱜᱚᱨᱤ ᱟᱨ ᱵᱟᱨ ᱫᱚ ᱥᱯᱮᱥᱟᱞ ᱠᱮᱴᱟᱜᱚᱨᱤ᱾ ᱡᱮᱱᱟᱨᱮᱞ ᱠᱮᱴᱟᱜᱚᱨᱤ, ᱱᱚᱣᱟ ᱨᱮᱫᱚ ᱥᱟᱱᱟᱢ ᱦᱚᱲ ᱜᱮᱠᱚ ᱯᱟᱲᱟᱣᱚᱜᱼᱟ᱾ ᱟᱨ ᱥᱯᱮᱥᱟᱞ ᱠᱮᱴᱟᱜᱚᱨᱤ, ᱱᱚᱣᱟ ᱨᱮᱫᱚ SC, ST, OBC, religious minorities, ᱛᱤᱨᱞᱟᱹ ᱦᱚᱯᱚᱱ, ᱱᱟᱱᱟ ᱦᱩᱱᱟᱹᱨ ᱜᱟᱶᱛᱟ, ᱨᱩᱫᱤ ᱵᱚᱲᱚᱡ ᱦᱚᱲ, ᱮᱠᱥ ᱢᱤᱞᱤᱴᱟᱨᱤ ᱮᱢᱟᱱ ᱮᱢᱟᱱ ᱠᱚ᱾ ᱡᱮᱱᱟᱨᱮᱞ ᱠᱮᱴᱟᱜᱚᱨᱤ ᱟᱨ ᱥᱯᱮᱥᱟᱞ ᱠᱮᱴᱟᱜᱚᱨᱤ ᱨᱮ ᱯᱷᱟᱨᱟᱠ ᱫᱚ ᱦᱩᱭᱩᱜ ᱠᱟᱱᱟ ᱥᱟᱵᱥᱤᱰᱤ ᱨᱮᱱᱟᱜ ᱯᱚᱨᱤᱢᱟᱱ ᱵᱷᱤᱱᱟᱹ ᱵᱷᱤᱱᱟᱹ ᱜᱮᱭᱟ᱾ PMGP loan ᱧᱟᱢ ᱨᱮ ᱯᱳᱭᱞᱳ ᱫᱷᱟᱯ ᱨᱮ ᱡᱟᱦᱟᱸ ᱠᱚ ᱞᱟᱹᱠᱛᱤ ᱢᱮᱱᱟᱜᱼᱟ, ᱚᱱᱟ ᱫᱚ ᱦᱩᱭᱩᱜ ᱠᱟᱱᱟ ᱠᱟᱥᱴ ᱥᱟᱨᱴᱤᱯᱷᱤᱠᱮᱴ᱾ SC, ST, OBC ᱱᱩᱠᱩ ᱦᱚᱲ ᱫᱚ ᱠᱟᱥᱴ ᱥᱟᱨᱴᱤᱯᱷᱤᱠᱮᱴ ᱞᱟᱜᱟᱜ ᱛᱟᱠᱚᱣᱟ᱾ ᱜᱟᱶᱛᱟ ᱠᱷᱟᱱ ᱥᱳᱥᱟᱭᱴᱤ ᱨᱮᱡᱤᱥᱴᱨᱮᱥᱚᱱ ᱮᱠᱴ ᱛᱮ ᱨᱮᱡᱤᱥᱴᱟᱨ ᱠᱟᱛᱮ ᱜᱟᱶᱛᱟ ᱨᱮᱱᱟᱜ ᱵᱟᱭᱞᱚ ᱨᱮᱱᱟᱜ ᱠᱚᱯᱤ ᱞᱟᱜᱟᱜᱼᱟ᱾ ᱟᱨ ᱚᱠᱟ ᱡᱟᱭᱜᱟ ᱨᱮ ᱤᱭᱩᱱᱤᱴ ᱵᱮᱱᱟᱣ ᱨᱟᱠᱟᱵᱼᱟ, ᱚᱱᱟ ᱡᱟᱭᱜᱟ ᱨᱮᱱᱟᱜ ᱠᱟᱜᱚᱡᱽ, ᱡᱮᱢᱚᱱ ᱫᱚᱞᱤᱞ, ᱨᱮᱠᱚᱨᱰ, ᱮᱢᱟᱱ ᱮᱢᱟᱱ ᱠᱟᱜᱚᱡᱽ ᱠᱚ ᱞᱟᱜᱟᱜᱼᱟ᱾ ᱱᱤᱡᱮᱨᱟᱜ ᱚᱲᱟᱜ ᱥᱮ ᱡᱟᱭᱜᱟ ᱵᱟᱝ ᱛᱟᱦᱮᱸ ᱞᱮᱱ ᱠᱷᱟᱱ ᱵᱷᱟᱲᱟ ᱚᱲᱟᱜ, ᱵᱷᱟᱲᱟ ᱫᱚᱠᱟᱱ ᱠᱚᱨᱮ ᱦᱚᱸ ᱱᱚᱣᱟ ᱤᱭᱩᱱᱤᱴ ᱫᱚ ᱛᱮᱭᱟᱨ ᱨᱟᱠᱟᱵ ᱜᱟᱱᱚᱜᱼᱟ᱾ ᱡᱟᱦᱟᱸᱭᱟᱜ ᱚᱲᱟᱜ ᱥᱮ ᱫᱚᱠᱟᱱ ᱨᱮ ᱚᱱᱟ ᱤᱭᱩᱱᱤᱴ ᱛᱷᱟᱯᱚᱱᱚᱜᱼᱟ, ᱩᱱᱤ ᱥᱟᱶᱛᱮ ᱮᱜᱽᱨᱤᱢᱮᱱᱴ ᱨᱮᱱᱟᱜ ᱠᱟᱜᱚᱡᱽ ᱞᱟᱹᱠᱛᱤ ᱢᱮᱱᱟᱜᱼᱟ᱾ PMGP loan ᱫᱚ ᱪᱮᱫ ᱪᱮᱫ ᱥᱠᱤᱢ ᱪᱮᱛᱟᱱ ᱨᱮ ᱧᱟᱢᱚᱜᱚᱜᱼᱟ, ᱱᱤᱛᱚᱜ ᱫᱚ ᱚᱱᱟ ᱜᱮᱵᱚᱱ ᱧᱮᱞᱟ᱾ ᱮᱜᱽᱨᱳ ᱵᱮᱥᱰ ᱯᱷᱩᱰ ᱯᱨᱚᱥᱮᱥᱤᱝ, ᱪᱟᱥ ᱟᱵᱟᱫ ᱠᱷᱚᱱ ᱟᱨᱡᱟᱣ ᱟᱠᱟᱱ ᱯᱷᱚᱞ ᱯᱟᱠᱚᱲ ᱨᱮᱱᱟᱜ ᱱᱟᱱᱟ ᱦᱩᱱᱟᱹᱨ ᱡᱚᱢᱟᱜ ᱵᱮᱱᱟᱣ ᱞᱟᱹᱜᱤᱫ ᱠᱟᱹᱴᱤᱡ ᱠᱟᱹᱴᱤᱡ ᱵᱤᱨᱤᱫ ᱥᱮ ᱥᱤᱞᱯᱚ ᱵᱮᱱᱟᱣ ᱨᱟᱠᱟᱵ ᱜᱟᱱᱚᱜᱼᱟ᱾ ᱯᱷᱚᱨᱮᱥᱴ ᱵᱮᱥᱰ ᱯᱨᱚᱰᱟᱠᱴ, ᱵᱤᱨ ᱵᱩᱨᱩ ᱠᱷᱚᱱ ᱧᱟᱢ ᱱᱟᱱᱟ ᱦᱩᱱᱟᱹᱨ ᱨᱟᱱ ᱨᱮᱦᱮᱫ, ᱥᱟᱡᱽ ᱠᱟᱴ ᱠᱷᱚᱱ ᱪᱮᱭᱟᱨ, ᱴᱮᱵᱤᱞ, ᱯᱟᱞᱚᱝᱠᱚ, ᱟᱞᱢᱟᱨᱤ, ᱱᱟᱱᱟ ᱦᱩᱱᱟᱹᱨ ᱚᱲᱟᱜ ᱥᱟᱡᱟᱣ ᱞᱟᱹᱠᱛᱤᱭᱟᱱ ᱡᱤᱱᱤᱥ ᱯᱟᱹᱛᱤ ᱵᱮᱵᱮᱱᱟᱣ ᱞᱟᱹᱜᱤᱫ ᱤᱭᱩᱱᱤᱴ ᱛᱷᱟᱯᱚᱱ ᱜᱟᱱᱚᱜᱼᱟ᱾ ᱛᱤ ᱛᱮ ᱵᱮᱱᱟᱣ ᱨᱮᱱᱟᱜ ᱠᱟᱜᱚᱡᱽ ᱨᱮᱱᱟᱜ ᱯᱞᱮᱴ, ᱠᱟᱯ, ᱥᱟᱠᱟᱢ ᱨᱮᱱᱟᱜ ᱯᱟᱛᱲᱟ ᱯᱷᱩᱲᱩᱜ ᱮᱢᱟᱱ ᱛᱮᱭᱟᱜ ᱛᱮᱭᱟᱨ ᱨᱮᱱᱟᱜ ᱠᱟᱹᱨᱠᱷᱟᱱᱟ᱾ ᱪᱮᱫ ᱞᱮᱠᱟ ᱠᱟᱛᱮ PMEGP loan ᱧᱟᱢᱚᱜᱼᱟ, ᱪᱮᱫ ᱞᱮᱠᱟ ᱠᱟᱛᱮ ᱫᱚᱨᱠᱷᱟᱥᱛᱚ ᱦᱩᱭᱩᱜᱼᱟ, ᱱᱤᱛᱚᱜ ᱫᱚ ᱚᱱᱟ ᱜᱮᱵᱚᱱ ᱧᱮᱞᱟ᱾ ᱯᱳᱭᱞᱳ ᱨᱮᱜᱮ ᱜᱚᱴᱟ ᱦᱩᱭᱩᱜᱼᱟ ᱪᱮᱫ ᱞᱮᱠᱟᱱ ᱵᱤᱨᱤᱫ ᱥᱮ ᱩᱫᱽᱫᱳᱜᱽ, ᱢᱮᱱᱮᱫ ᱤᱭᱩᱱᱤᱴ ᱮᱢ ᱵᱮᱱᱟᱣᱟ, ᱚᱱᱟ ᱨᱮᱱᱟᱜ ᱯᱨᱚᱡᱮᱠᱴ ᱵᱮᱱᱟᱣ ᱦᱩᱭᱩᱜᱼᱟ᱾ ᱫᱚᱥᱟᱨ ᱫᱚ ᱜᱚᱴᱟ ᱴᱷᱤᱠ ᱦᱩᱭᱩᱜᱼᱟ ᱚᱠᱟ ᱡᱟᱭᱜᱟ ᱨᱮᱢ ᱵᱮᱱᱟᱣᱟ, ᱚᱱᱟ ᱡᱟᱭᱜᱟ ᱨᱮᱱᱟᱜ ᱠᱟᱜᱚᱡᱽ ᱯᱚᱛᱨᱚ ᱡᱚᱜᱟᱲ᱾ ᱚᱱᱟ ᱠᱚ ᱥᱟᱹᱛ ᱞᱮᱱᱠᱷᱟᱱ ᱠᱷᱟᱫᱤ ᱮᱱᱰ ᱵᱷᱤᱞᱮᱡᱽ ᱤᱱᱰᱟᱥᱴᱨᱤᱡᱽ ᱠᱚᱢᱤᱥᱚᱱᱟᱜ ᱳᱭᱮᱵᱥᱟᱭᱤᱴ ᱨᱮ ᱚᱱᱞᱟᱭᱤᱱ ᱫᱚᱨᱠᱷᱟᱥᱛᱚ ᱦᱩᱭᱩᱜᱼᱟ᱾ ᱫᱚᱨᱠᱷᱟᱥᱛᱚ ᱡᱚᱢᱟ ᱞᱮᱱᱠᱷᱟᱱ ᱜᱮ KVIC, KVIB ᱵᱟᱝᱠᱷᱟᱱ ᱡᱮᱞᱟ ᱥᱤᱞᱯᱚ ᱠᱮᱱᱫᱨᱚ, DIC ᱨᱮᱱ ᱦᱚᱲ ᱟᱢᱟᱜ ᱯᱨᱚᱡᱮᱠᱴ ᱠᱚ ᱧᱮᱞᱟ᱾ ᱯᱨᱚᱡᱮᱠᱴ ᱧᱮᱞ ᱠᱟᱛᱮ DIC ᱟᱨ ᱚᱠᱟ ᱵᱮᱝᱠ ᱞᱳᱱ ᱮ ᱮᱢᱟ, ᱚᱱᱟ ᱵᱮᱝᱠ ᱨᱮᱱ ᱦᱚᱲ ᱟᱛᱮ ᱢᱤᱫᱴᱟᱝ ᱤᱱᱴᱟᱨᱵᱷᱤᱭᱩ ᱦᱩᱭᱩᱜᱼᱟ᱾ ᱚᱱᱟ ᱛᱟᱭᱚᱢ ᱞᱳᱱ ᱥᱟᱝᱥᱟᱱᱚᱜᱼᱟ᱾ ᱱᱤᱛᱚᱜ ᱫᱚᱵᱚᱱ ᱧᱮᱞᱟ ᱛᱤᱱᱟᱹᱜ ᱴᱟᱠᱟ ᱦᱟᱹᱵᱤᱡ ᱞᱳᱱ ᱧᱟᱢᱚᱜᱼᱟ᱾ ᱡᱟᱦᱟᱱᱟᱜ ᱵᱮᱱᱟᱣ ᱠᱟᱹᱢᱤ ᱨᱮᱫᱚ, ᱢᱮᱱᱮᱫ ᱢᱮᱱᱩᱯᱷᱮᱠᱪᱟᱨᱤᱝ ᱤᱭᱩᱱᱤᱴ ᱨᱮᱫᱚ, ᱡᱟᱦᱟᱸᱭ ᱦᱚᱲᱟᱜ ᱩᱢᱮᱨ 18 ᱵᱚᱪᱷᱚᱨ ᱦᱩᱭ ᱟᱠᱟᱱ ᱛᱟᱭᱟ ᱟᱨ ᱠᱞᱟᱥ 8 ᱮ ᱯᱟᱥ ᱟᱠᱟᱫ ᱠᱷᱟᱱ, 25 ᱞᱟᱠᱷ ᱴᱟᱠᱟ ᱦᱟᱹᱵᱤᱡ ᱞᱳᱱ ᱮ ᱧᱟᱢᱟ᱾ ᱟᱨ ᱯᱚᱨᱤᱥᱮᱵᱟ ᱠᱟᱹᱢᱤ ᱨᱮ ᱠᱷᱟᱱ 10 ᱞᱟᱠᱷ ᱴᱟᱠᱟ ᱦᱟᱹᱵᱤᱡ ᱞᱳᱱ ᱧᱟᱢᱚᱜᱼᱟ᱾ ᱟᱨ ᱡᱩᱫᱤ 8 ᱦᱟᱹᱵᱤᱡ ᱵᱟᱭ ᱯᱟᱥ ᱟᱠᱟᱫ ᱠᱷᱟᱱ, ᱢᱮᱱᱩᱯᱷᱮᱠᱪᱟᱨᱤᱝ ᱤᱭᱩᱱᱤᱴ ᱞᱟᱹᱜᱤᱫ ᱫᱚ 10 ᱞᱟᱠᱷ ᱴᱟᱠᱟ ᱟᱨ ᱯᱚᱨᱤᱥᱮᱵᱟ ᱠᱮᱱᱫᱨᱚ ᱞᱟᱹᱜᱤᱫ ᱫᱚ 5 ᱞᱟᱠᱷ ᱴᱟᱠᱟ ᱦᱟᱹᱵᱤᱡ ᱞᱳᱱ ᱮ ᱧᱟᱢᱟ᱾ ᱡᱮᱱᱟᱨᱮᱞ ᱠᱮᱴᱟᱜᱚᱨᱤ ᱦᱚᱲ ᱫᱚ ᱴᱳᱴᱟᱞ ᱯᱨᱚᱡᱮᱠᱴ ᱨᱮᱱᱟᱜ 10% ᱱᱤᱡᱮᱨᱟᱜ ᱥᱮᱭᱟᱨ ᱮᱢᱚᱜ ᱦᱩᱭᱩᱜ ᱛᱟᱠᱚᱣᱟ᱾ ᱵᱟᱡᱟᱨ ᱨᱮ ᱯᱨᱚᱡᱮᱠᱴ ᱮ ᱵᱮᱱᱟᱣ ᱠᱷᱟᱱ KVIC ᱠᱷᱚᱱ 15% ᱥᱟᱵᱥᱤᱰᱤ ᱟᱨ ᱟᱛᱳ ᱴᱚᱞᱟ ᱨᱮ ᱯᱨᱚᱡᱮᱠᱴ ᱮ ᱵᱮᱱᱟᱣ ᱠᱷᱟᱱ 25% ᱥᱟᱵᱥᱤᱰᱤ ᱧᱟᱢᱟ᱾ ᱥᱯᱮᱥᱟᱞ ᱠᱮᱴᱟᱜᱚᱨᱤ ᱨᱮᱱ ᱦᱚᱲ ᱠᱷᱟᱱ ᱱᱤᱡᱮᱨᱟᱜ ᱥᱮᱭᱟᱨ ᱫᱚ 5%, ᱵᱟᱡᱟᱨ ᱨᱮ ᱤᱭᱩᱱᱤᱴ ᱮ ᱵᱮᱱᱟᱣ ᱠᱷᱟᱱ 25% ᱥᱟᱵᱥᱤᱰᱤ ᱧᱟᱢᱟ ᱟᱨ ᱟᱛᱳ ᱴᱚᱞᱟ ᱨᱮ ᱵᱮᱱᱟᱣ ᱠᱷᱟᱱ 35% ᱥᱟᱵᱥᱤᱰᱤ ᱧᱟᱢᱟ ᱟᱨ ᱵᱟᱹᱠᱤ ᱴᱟᱠᱟ ᱫᱚ ᱵᱮᱝᱠ ᱞᱳᱱ ᱮ ᱮᱢᱚᱜᱼᱟ᱾ ᱱᱚᱣᱟ PMGP loan ᱫᱚ 3 ᱥᱮᱨᱢᱟ ᱠᱷᱚᱱ 7 ᱥᱮᱨᱢᱟ ᱢᱩᱫᱽᱨᱮ ᱦᱟᱞᱟ ᱦᱩᱭᱩᱜᱼᱟ᱾ ᱠᱟᱹᱨᱠᱷᱟᱱᱟ ᱥᱮ ᱤᱭᱩᱱᱤᱴ ᱵᱮᱱᱟᱣ ᱥᱟᱹᱛ ᱥᱟᱶ ᱥᱟᱶᱛᱮ 6 ᱪᱟᱸᱫᱚ ᱨᱮᱱᱟᱜ ᱢᱚᱨᱤᱴᱳᱨᱤᱭᱟᱢ ᱯᱤᱨᱤᱭᱚᱰ ᱧᱟᱢᱚᱜᱼᱟ, ᱢᱮᱱᱮᱫ 6 ᱪᱟᱸᱫᱚ ᱢᱩᱫᱽ ᱨᱮᱫᱚ ᱠᱳᱱᱳ ᱠᱤᱥᱛᱤ ᱴᱟᱠᱟ ᱵᱟᱝ ᱦᱟᱞᱟ ᱦᱩᱭᱩᱜᱼᱟ᱾ ᱠᱤᱥᱛᱤ ᱫᱚ ᱮᱦᱚᱵᱚᱜᱼᱟ 6 ᱪᱟᱸᱫᱚ ᱛᱟᱭᱚᱢ ᱠᱷᱚᱱ᱾ PMEGP loan ᱨᱮᱱᱟᱜ ᱥᱩᱫ ᱫᱚ ᱱᱤᱛᱚᱜᱟᱜ ᱦᱤᱥᱟᱹᱵ ᱛᱮᱫᱚ 11 ᱠᱷᱚᱱ 12% ᱞᱮᱠᱟ ᱞᱟᱜᱟᱜᱼᱟ᱾ ᱱᱚᱰᱮ ᱞᱟᱹᱭ ᱞᱟᱹᱠᱛᱤᱜ ᱠᱟᱱᱟ ᱡᱮ PMEGP loan ᱧᱟᱢ ᱨᱮ ᱤᱱᱠᱟᱢ ᱨᱮᱱᱟᱜ ᱠᱳᱱᱳ ᱥᱤᱞᱤᱝ ᱵᱟᱹᱱᱩᱜᱼᱟ᱾ ᱪᱮᱛᱟᱱ ᱥᱮᱡ ᱩᱢᱮᱨ ᱨᱮᱱᱟᱜ ᱦᱚᱸ ᱠᱳᱱᱳ ᱵᱟᱫᱷᱚᱠ ᱵᱟᱹᱱᱩᱜᱼᱟ᱾ 5 ᱞᱟᱠᱷ ᱴᱟᱠᱟ ᱞᱳᱱ ᱦᱟᱹᱵᱤᱡ ᱫᱚ ᱠᱳᱱᱳ ᱠᱳᱞᱮᱴᱟᱨᱟᱞ ᱥᱤᱠᱩᱨᱤᱴᱤ ᱵᱟᱝ ᱞᱟᱜᱟᱜᱼᱟ᱾ ᱯᱨᱚᱫᱷᱟᱱ ᱢᱚᱱᱛᱨᱤ ᱠᱟᱹᱢᱤ ᱥᱤᱨᱡᱚᱱ ᱯᱟᱱᱛᱷᱟ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱚᱨᱡᱩᱱ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱯᱷᱩᱱᱩᱨᱜᱟᱹᱞ ᱟᱲᱟᱝ ᱵᱟᱵᱚᱫ ᱛᱮ ᱛᱷᱩᱛᱤᱭᱟᱭ ᱚᱱᱚᱞ ᱦᱮᱢᱵᱨᱚᱢ᱾ ᱤᱱᱟᱹ ᱵᱮᱜᱚᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱞᱚᱥᱚ ᱴᱩᱰᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱤᱛᱟᱹᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱪᱷᱚᱵᱤ ᱥᱚᱨᱮᱱ ᱟᱨ ᱢᱚᱱᱤ ᱦᱮᱢᱵᱽᱨᱚᱢ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮ ᱱᱟᱦᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱷᱚᱵᱤ ᱥᱚᱨᱮᱱ ᱟᱨ ᱢᱚᱱᱤ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾